ᱡᱚᱭ ᱢᱟᱹᱥᱤ, ᱡᱤᱥᱩ ᱢᱟᱨᱟᱝ᱾ ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱯᱟᱨᱚᱢ ᱟᱠᱟᱱ ᱫᱤᱱ ᱞᱮᱠᱟᱜᱮ ᱤᱥᱚᱨᱟᱜ ᱠᱟᱛᱷᱟ ᱵᱚᱱ ᱟᱸᱡᱚᱢᱟ᱾ ᱯᱨᱚᱛᱷᱚᱢ ᱨᱮᱵᱚᱱ ᱟᱸᱡᱚᱢᱟ ᱡᱮᱨᱮᱢᱤᱭᱟᱣᱟᱜ ᱪᱤᱴᱷᱤ ᱠᱷᱚᱱᱟᱜ 31 ᱨᱮᱭᱟᱜ 1 ᱠᱷᱚᱱ 7 ᱫᱷᱟᱹᱵᱤᱡ᱾ ᱤᱱᱟᱹ ᱯᱚᱨᱮ ᱵᱚ ᱟᱸᱡᱚᱢᱟ ᱢᱟᱹᱛᱤᱭᱟᱜ ᱵᱷᱟᱹᱜᱤ ᱥᱚᱢᱵᱟᱫ ᱠᱷᱚᱱ 15 ᱨᱮᱭᱟᱜ 21 ᱠᱷᱚᱱ 28 ᱦᱟᱹᱵᱤᱡ᱾ ᱯᱨᱚᱵᱷᱩᱣᱟᱜ ᱠᱟᱛᱷᱟ ᱫᱚ ᱱᱚᱝᱠᱟ ᱢᱮᱱ ᱠᱟᱛᱮ ᱟᱸᱡᱚᱢᱮᱱᱟ, ᱤᱧ ᱫᱚ ᱩᱱᱨᱮ ᱤᱥᱨᱟᱭᱮᱞ ᱠᱚᱨᱮᱱ ᱥᱟᱱᱟᱢ ᱜᱩᱥᱴᱤ ᱠᱚᱨᱮᱱ ᱤᱥᱚᱨᱤᱧ ᱦᱩᱭᱩᱜᱼᱟ, ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜ ᱛᱤᱧᱟᱹ᱾ ᱯᱨᱚᱵᱷᱩ ᱫᱚ ᱱᱚᱝᱠᱟᱭ ᱢᱮᱱ ᱠᱮᱫᱟ, ᱩᱱᱠᱩ ᱦᱚᱲ ᱚᱠᱚᱭ ᱛᱟᱨᱣᱟᱲᱤ ᱠᱷᱚᱱ ᱠᱚ ᱵᱟᱧᱪᱟᱣᱮᱱ, ᱩᱱᱠᱩ ᱫᱚ ᱦᱟᱦᱟᱝᱠᱟᱨ ᱨᱮ ᱫᱟᱭᱟ ᱠᱚ ᱧᱟᱢ ᱟᱠᱟᱣᱱᱟ᱾ ᱛᱤᱱᱨᱮ ᱤᱥᱨᱟᱭᱮᱞ ᱫᱚ ᱡᱤᱨᱟᱹᱣᱮ ᱧᱟᱢ ᱵᱟᱲᱟᱭᱮᱫ ᱠᱟᱱ ᱛᱟᱦᱮᱸ ᱠᱟᱱ, ᱯᱨᱚᱵᱷᱩ ᱫᱚ ᱥᱟᱺᱜᱤᱧ ᱠᱷᱚᱱ ᱩᱱᱤ ᱴᱷᱮᱱᱮ ᱥᱚᱫᱚᱨ ᱮᱱᱟ, ᱤᱧ ᱫᱚ ᱟᱢ ᱡᱟᱭᱡᱩᱜᱽ ᱫᱩᱞᱟᱹᱲ ᱛᱮᱧ ᱫᱩᱞᱟᱹᱲ ᱟᱠᱟᱫ ᱢᱮᱭᱟ᱾ ᱚᱱᱟᱛᱮ ᱤᱧᱟᱜ ᱫᱟᱭᱟ ᱫᱚ ᱢᱤᱫ ᱛᱟᱞᱟᱣ ᱟᱢ ᱞᱟᱹᱜᱤᱫ ᱫᱚᱦᱚ ᱟᱠᱟᱱ ᱛᱟᱦᱮᱱᱟ᱾ ᱤᱧ ᱫᱚ ᱟᱢ ᱟᱨᱦᱚᱸᱧ ᱵᱮᱱᱟᱣ ᱟᱹᱨᱩ ᱢᱮᱭᱟ, ᱮ ᱤᱥᱨᱟᱭᱮᱞ ᱨᱮᱱ ᱰᱟᱺᱜᱩᱣᱟᱹ ᱠᱩᱲᱤ᱾ ᱟᱢᱟᱜ ᱵᱮᱱᱟᱣ ᱟᱹᱨᱩ ᱫᱚ ᱦᱩᱭᱩᱜᱼᱟ ᱟᱨᱦᱚᱸ ᱟᱢ ᱫᱚ ᱛᱤᱨᱮ ᱫᱷᱟᱹᱯᱛᱤ ᱥᱟᱵ ᱠᱟᱛᱮ ᱟᱨ ᱦᱮᱥᱮᱡ ᱥᱮᱠᱲᱮᱡ ᱡᱚᱝ ᱠᱟᱱ ᱠᱚ ᱥᱟᱶᱛᱮᱢ ᱮᱱᱮᱡ ᱡᱚᱝᱟ᱾ ᱥᱟᱢᱟᱨᱤᱭᱟᱹ ᱨᱮᱭᱟᱜ ᱵᱩᱨᱩ ᱠᱚᱨᱮ ᱟᱢ ᱫᱚ ᱟᱨᱦᱚᱸ ᱫᱟᱜᱽ ᱵᱟᱜᱽᱣᱟᱱ ᱞᱟᱜᱟᱣᱟ᱾ ᱨᱚᱦᱚᱭᱮᱫ ᱠᱚ ᱫᱚᱠᱚ ᱨᱚᱦᱚᱭᱟ ᱟᱨ ᱚᱱᱟ ᱨᱮᱭᱟᱜ ᱡᱚ ᱠᱚ ᱡᱚᱢ ᱡᱚᱢᱟ᱾ ᱢᱤᱫ ᱫᱤᱱ ᱫᱟᱨᱟᱭ ᱠᱟᱱᱟ, ᱚᱱᱮ ᱩᱱᱨᱮ ᱯᱟᱦᱨᱟ ᱠᱚᱫᱚ ᱮᱯᱷᱨᱟᱭᱤᱢᱟᱜ ᱵᱩᱨᱩ ᱨᱮᱭᱟᱜ ᱴᱚᱴᱷᱟ ᱨᱮᱱ ᱯᱟᱦᱨᱟ ᱠᱚᱫᱚ ᱦᱚᱦᱚ ᱛᱩᱞᱩᱡ ᱱᱚᱣᱟ ᱠᱚ ᱢᱮᱱᱟ, ᱫᱮᱞᱟ ᱵᱚᱱ ᱟᱵᱚ ᱫᱚ ᱥᱤᱭᱳᱱ ᱛᱮᱵᱚᱱ ᱪᱟᱞᱟᱜᱼᱟ᱾ ᱟᱵᱚ ᱫᱚ ᱯᱨᱚᱵᱷᱩ ᱟᱵᱚᱨᱮᱱ ᱤᱥᱚᱨ ᱴᱷᱮᱱ ᱵᱚᱱ ᱨᱟᱠᱟᱵ ᱪᱟᱞᱟᱜᱼᱟ᱾ ᱮᱱᱛᱮ ᱯᱨᱚᱵᱷᱩ ᱫᱚ ᱱᱚᱣᱟᱭᱮ ᱢᱮᱱᱮᱫᱟ, ᱡᱟᱠᱚᱵ ᱧᱩᱛᱩᱢ ᱛᱮ ᱨᱟᱹᱥᱠᱟᱹ ᱨᱮᱭᱟᱜ ᱥᱮᱨᱮᱧ ᱯᱮ, ᱚᱠᱚᱭ ᱫᱚ ᱡᱟᱹᱛ ᱡᱟᱹᱛ ᱠᱷᱚᱱᱮ ᱢᱟᱨᱟᱝ ᱜᱮ, ᱩᱱᱤᱭᱟᱜ ᱡᱚᱭ ᱡᱤᱛᱟᱹᱣ ᱦᱚᱦᱚᱭ ᱯᱮ᱾ ᱩᱱᱤᱭᱟᱜ ᱚᱬᱦᱮ ᱥᱟᱨᱦᱟᱣ ᱟᱸᱡᱚᱢ ᱚᱪᱚ ᱠᱚᱯᱮ ᱟᱨ ᱦᱚᱦᱚᱣᱟᱛᱮ ᱢᱮᱱ ᱯᱮ, ᱯᱨᱚᱵᱷᱩ ᱫᱚ ᱟᱡ ᱨᱮᱱ ᱦᱚᱲ ᱠᱚ ᱤᱥᱨᱟᱭᱮᱞ ᱨᱮ ᱥᱟᱨᱮᱡ ᱟᱠᱟᱱ ᱦᱚᱲ ᱠᱚᱭ ᱵᱟᱧᱪᱟᱣ ᱟᱠᱟᱫ ᱠᱚᱣᱟ᱾ ᱢᱟᱹᱛᱤᱭᱟᱜ ᱵᱷᱟᱹᱜᱤ ᱥᱚᱢᱵᱟᱫ ᱠᱷᱚᱱᱟᱜ 15 ᱨᱮᱭᱟᱜ 21 ᱠᱷᱚᱱ 28 ᱦᱟᱹᱴᱤᱧ ᱫᱷᱟᱹᱵᱤᱡ᱾ ᱡᱤᱥᱩ ᱫᱚ ᱚᱸᱰᱮ ᱠᱷᱚᱱ ᱵᱤᱫᱟᱹ ᱠᱟᱛᱮ ᱛᱤᱨᱚ ᱟᱨ ᱥᱤᱫᱚᱱ ᱴᱚᱴᱷᱟ ᱛᱮᱭᱮ ᱦᱮᱡ ᱮᱱᱟ᱾ ᱩᱱ ᱡᱚᱠᱷᱮᱱ ᱚᱱᱟ ᱴᱚᱴᱷᱟ ᱠᱷᱚᱱ ᱢᱤᱫᱴᱮᱱ ᱠᱟᱱᱟᱱᱤ ᱢᱟᱹᱡᱷᱤ ᱩᱰᱩᱠ ᱦᱮᱡ ᱮᱱᱟ ᱟᱨ ᱦᱚᱦᱚ ᱟᱛᱮᱭ ᱢᱮᱛᱟᱫᱮᱭᱟ, ᱮ ᱯᱨᱚᱵᱷᱩ, ᱫᱟᱣᱩᱫ ᱨᱮᱱ ᱦᱚᱯᱚᱱ, ᱫᱟᱭᱟᱣᱟᱹᱧ ᱢᱮ᱾ ᱦᱚᱯᱚᱱ ᱮᱨᱟᱧ ᱫᱚᱭ ᱵᱷᱩᱛᱮ ᱡᱟᱯᱟᱲ ᱟᱠᱟᱣᱫᱮᱭᱟ ᱟᱨ ᱟᱹᱰᱤᱭᱮ ᱥᱟᱥᱤᱛᱚᱜ ᱠᱟᱱᱟ᱾ ᱢᱮᱱᱠᱷᱟᱱ ᱡᱤᱥᱩ ᱫᱚ ᱢᱤᱫ ᱠᱟᱛᱷᱟ ᱦᱚᱸ ᱵᱟᱭ ᱨᱚᱲ ᱨᱩᱣᱟᱹᱲ ᱟᱫᱮᱭᱟ᱾ ᱠᱷᱟᱱ ᱪᱮᱞᱟ ᱠᱚ ᱫᱚᱠᱚ ᱦᱮᱡ ᱥᱚᱨ ᱮᱱᱟ ᱟᱨ ᱠᱚ ᱢᱮᱛᱟᱫᱮᱭᱟ, ᱟᱸᱡᱚᱢ ᱠᱟᱛᱟᱭ ᱢᱮ, ᱮᱱᱛᱮ ᱟᱵᱚ ᱛᱟᱭᱚᱢ ᱛᱟᱭᱚᱢ ᱛᱮᱭ ᱦᱚᱦᱚ ᱟᱹᱜᱩᱭᱮᱫᱟ᱾ ᱡᱤᱥᱩ ᱫᱚᱭ ᱨᱚᱲ ᱨᱩᱣᱟᱹᱲᱟᱫ ᱠᱚᱣᱟ, ᱤᱧ ᱫᱚ ᱮᱠᱷᱮᱱ ᱤᱥᱨᱟᱭᱮᱞ ᱜᱷᱟᱨᱚᱸᱡᱽ ᱠᱚᱨᱮᱱ ᱟᱫ ᱵᱷᱤᱰᱤ ᱠᱚ ᱴᱷᱮᱱᱤᱧ ᱠᱩᱞ ᱚᱪᱚ ᱟᱠᱟᱱᱟ᱾ ᱢᱮᱱᱠᱷᱟᱱ ᱩᱱᱤ ᱢᱟᱹᱡᱷᱤ ᱫᱚᱭ ᱦᱮᱡ ᱥᱩᱨ ᱮᱱᱟ ᱟᱨ ᱱᱚᱣᱟ ᱢᱮᱱ ᱠᱟᱛᱮᱭᱮ ᱥᱟᱨᱦᱟᱣ ᱠᱮᱫᱮᱭᱟ, ᱮ ᱯᱨᱚᱵᱷᱩ, ᱤᱧ ᱜᱚᱲᱚᱣᱟᱹᱧ ᱢᱮ᱾ ᱡᱤᱥᱩᱭᱮ ᱨᱚᱲ ᱨᱩᱣᱟᱹᱲ ᱠᱮᱫᱟ, ᱜᱤᱫᱽᱨᱟᱹ ᱠᱚᱣᱟᱜ ᱯᱤᱴᱷᱟᱹ ᱦᱟᱛᱟᱣ ᱠᱟᱛᱮ ᱥᱮᱛᱟ ᱦᱚᱯᱚᱱ ᱞᱮᱣᱫᱟᱣᱟᱠᱚ ᱫᱚ ᱵᱟᱝ ᱴᱷᱤᱠᱟ᱾ ᱢᱟᱹᱡᱷᱤᱭᱮ ᱢᱮᱱ ᱠᱮᱫᱟ, ᱦᱮᱸ ᱜᱮ ᱯᱨᱚᱵᱷᱩ, ᱥᱟᱹᱨᱤᱭᱟᱜ ᱠᱟᱱ ᱜᱮᱭᱟ, ᱢᱮᱱᱠᱷᱟᱱ ᱮᱱᱦᱚᱸ ᱥᱮᱛᱟ ᱦᱚᱯᱚᱱ ᱠᱚ ᱦᱚᱪᱚᱝ ᱟᱠᱚᱨᱮᱱ ᱢᱟᱹᱞᱤᱠᱟᱜ ᱢᱮᱡᱽ ᱠᱷᱚᱱ ᱦᱟᱹᱨᱤᱡ ᱯᱟᱹᱥᱤᱨ ᱥᱟᱹᱠᱲᱤ ᱠᱚ ᱡᱚᱢᱮᱫ ᱠᱟᱱ ᱜᱮᱭᱟ᱾ ᱠᱷᱟᱱ ᱜᱮ ᱡᱤᱥᱩ ᱫᱚ ᱩᱱᱤ ᱟᱭᱳᱭᱮ ᱨᱚᱲ ᱨᱩᱣᱟᱹᱲ ᱟᱫᱮᱭᱟ, ᱮ ᱟᱭᱳ, ᱟᱢᱟᱜ ᱯᱟᱹᱛᱭᱟᱹᱣ ᱫᱚ ᱢᱟᱨᱟᱝ ᱜᱮᱛᱟᱢᱟ, ᱟᱢᱮᱢ ᱢᱮᱱ ᱡᱚᱝ ᱞᱮᱠᱟᱜᱮ ᱦᱩᱭᱩᱜ ᱛᱟᱢ ᱢᱟ᱾ ᱟᱨ ᱤᱱᱟᱹ ᱜᱷᱟᱹᱲᱤ ᱨᱮᱜᱮ ᱢᱟᱹᱣᱡᱤ ᱨᱮᱱ ᱦᱚᱯᱚᱱ ᱮᱨᱟ ᱫᱚᱭ ᱵᱩᱜᱤᱭᱮᱱᱟ᱾ ᱵᱟᱭᱵᱮᱞ ᱯᱩᱛᱷᱤ ᱵᱚᱭᱦᱟ ᱫᱷᱚᱨᱚᱢ ᱠᱟᱛᱷᱟ, ᱫᱷᱚᱨᱚᱢ ᱠᱟᱛᱷᱟ ᱵᱚᱭᱦᱟ ᱡᱤᱣᱮᱱ ᱠᱟᱛᱷᱟ᱾ ᱵᱟᱭᱵᱮᱞ ᱵᱚᱱ ᱯᱟᱲᱦᱟᱣᱟ, ᱠᱟᱛᱷᱟ ᱵᱚᱱ ᱜᱟᱱᱰᱚᱱᱟ, ᱵᱟᱭᱵᱮᱞ ᱯᱩᱛᱷᱤ᱾ ᱥᱩᱭ